ᱡᱚᱛᱚ ᱢᱚᱛᱚᱱ ᱢᱮᱱᱟᱜᱼᱟ᱾ ᱢᱟ ᱦᱤᱡᱩᱜ ᱯᱮ᱾ ᱱᱚᱣᱟ ᱫᱚ ᱱᱚᱝᱠᱟ ᱠᱚ ᱪᱷᱟᱰᱟᱣᱟ᱾ ᱟᱯᱮ ᱢᱤᱫᱴᱮᱡ ᱡᱚᱢ ᱛᱮᱜᱮ ᱯᱮ ᱨᱟᱜ ᱩᱛᱟᱹᱨᱟ᱾ ᱟᱨ ᱢᱤᱫᱴᱮᱱ ᱠᱟᱛᱷᱟ ᱵᱟᱹᱧ ᱞᱟᱹᱭ ᱠᱟᱜ ᱯᱮᱭᱟ, ᱩᱱᱤ ᱡᱟᱦᱟᱸᱭ ᱤᱧᱟᱹᱜ ᱛᱟᱭᱚᱢ ᱛᱟᱭᱚᱢ ᱛᱮ ᱟᱹᱪᱩᱨ ᱵᱟᱲᱟᱭ ᱠᱟᱱᱟ, ᱩᱱᱤ ᱫᱚ ᱠᱟᱱᱟ᱾ ᱛᱟᱞᱮ ᱟᱞᱮᱭᱟᱜ ᱠᱷᱟᱹᱨᱟᱹᱭ, ᱱᱚᱸᱰᱮ ᱜᱮ ᱦᱩᱲᱩ ᱠᱚᱞᱮ ᱨᱚᱦᱚᱭᱟ᱾ ᱚᱱᱟ ᱞᱮ ᱰᱩᱸᱵᱩᱜᱟ ᱟᱨ ᱚᱱᱟᱛᱮ ᱫᱟᱠᱟ ᱞᱮ ᱤᱥᱤᱱ ᱫᱟ᱾ ᱧᱮᱞᱮ ᱯᱮ ᱛᱚ ᱜᱟᱛᱮ ᱠᱚ, ᱤᱧ ᱢᱟᱢᱟ ᱫᱚ ᱥᱩᱭᱤᱴ ᱜᱮᱭᱟᱭ ᱥᱮ ᱵᱟᱝ, ᱡᱚᱛᱚ ᱦᱚᱲ ᱠᱚᱢᱮᱱᱴ ᱛᱟᱵᱚᱱ ᱯᱮ᱾ ᱜᱚᱢᱠᱮ, ᱫᱟᱠᱟ ᱰᱷᱮᱨ ᱰᱷᱮᱨ ᱡᱚᱢ ᱛᱤᱧᱟ, ᱜᱟᱯᱟ ᱠᱷᱚᱱ ᱡᱟᱛᱮ ᱢᱚᱡᱽ ᱛᱮ ᱠᱷᱮᱞ ᱤᱧ᱾ ᱵᱷᱤᱰᱤᱭᱳ ᱢᱮ, ᱵᱷᱤᱰᱤᱭᱳ ᱢᱮ, ᱵᱷᱤᱰᱤᱭᱳ ᱢᱮ᱾ ᱡᱚᱦᱟᱨ ᱜᱮ ᱥᱟᱱᱟᱢ ᱜᱟᱛᱮ ᱠᱚ, ᱟᱯᱮ ᱡᱚᱛᱚ ᱦᱚᱲ ᱜᱮ ᱥᱟᱹᱜᱩᱱ ᱫᱟᱨᱟᱢ ᱤᱧᱟᱹᱜ ᱵᱞᱚᱜ ᱨᱮ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱤᱧ ᱵᱟᱲᱜᱮᱧ ᱦᱮᱡ ᱠᱟᱱᱟ, ᱱᱚᱜᱼᱚᱭ ᱟᱲᱟᱜ ᱤᱧ ᱥᱤᱫ ᱮᱫᱟ᱾ ᱱᱚᱣᱟ ᱯᱮ ᱧᱮᱞ ᱠᱟᱫᱟ ᱪᱮᱫ ᱟᱲᱟᱜ ᱠᱚ ᱢᱮᱛᱟᱜ ᱛᱮ? ᱡᱚᱛᱚ ᱦᱚᱲ ᱠᱚᱢᱮᱱᱴ ᱛᱟᱵᱚᱱ ᱯᱮ, ᱧᱮᱞ ᱯᱮ ᱪᱮᱫ ᱟᱲᱟᱜ ᱠᱟᱱᱟ᱾ ᱱᱚᱣᱟ ᱟᱲᱟᱜ ᱱᱤᱛᱚᱜ ᱛᱤᱠᱤ ᱦᱩᱭᱩᱜᱼᱟ, ᱚᱱᱟᱛᱮ ᱵᱟᱲᱜᱮᱧ ᱦᱮᱡ ᱠᱟᱱᱟ᱾ ᱟᱨ ᱱᱚᱜᱼᱚᱭ ᱧᱮᱞ ᱫᱟᱲᱮᱭᱟᱛᱤᱧ ᱠᱟᱱᱟ ᱯᱮ ᱤᱧᱟᱹᱜ ᱵᱟᱲᱜᱮ, ᱱᱚᱣᱟ ᱠᱚ ᱥᱚᱵ ᱤᱧ ᱛᱮᱧ ᱨᱚᱦᱚᱭ ᱠᱟᱫᱟ᱾ कितने तेजस्वी लोग हैं हमारे पास। ᱪᱚᱞᱚ ᱛᱚᱵᱮ ᱤᱧ ᱩᱫᱩᱜ ᱟᱯᱮ ᱜᱮ ᱪᱮᱫ ᱪᱮᱫ ᱤᱧ ᱨᱚᱦᱚᱭ ᱠᱟᱫᱟ᱾ ᱱᱚᱜᱼᱚᱭ ᱯᱮᱸᱭᱟᱡᱽ ᱫᱟᱨᱮ ᱧᱮᱞ ᱛᱤᱧ ᱯᱮ᱾ ᱱᱚᱜᱼᱚᱭ ᱟᱹᱞᱩ ᱫᱟᱨᱮ, ᱱᱚᱣᱟ ᱨᱮᱫᱚ ᱫᱟᱜ ᱞᱟᱜᱟᱣ ᱵᱟᱝ ᱦᱩᱭ ᱠᱟᱱᱟ, ᱚᱱᱟᱛᱮ ᱮᱠᱴᱩ ᱜᱚᱥᱟᱣ ᱠᱟᱱᱟ᱾ ᱱᱚᱱᱛᱮ ᱦᱚᱸ ᱯᱮᱸᱭᱟᱡᱽ ᱢᱮᱱᱟᱜᱼᱟ᱾ ᱱᱚᱱᱛᱮ ᱢᱮᱱᱟᱜ ᱛᱤᱧᱟᱹ ᱯᱷᱩᱞ ᱠᱚᱯᱤ, ᱦᱟᱨᱟᱣ ᱠᱟᱱᱟ ᱛᱤᱱᱟᱹᱜ ᱢᱚᱡᱽ, ᱟᱨ ᱠᱤᱪᱷᱩ ᱫᱤᱱ ᱯᱚᱨᱮ ᱜᱮ ᱡᱚᱢ ᱜᱟᱱᱚᱜᱼᱟ᱾ ᱟᱨ ᱱᱚᱜᱼᱚᱭ ᱛᱤᱧ ᱵᱟᱦᱟ ᱫᱟᱨᱮ, ᱟᱹᱰᱤ ᱡᱚᱛᱚᱱ ᱛᱮᱧ ᱫᱚᱦᱚ ᱠᱟᱫᱟ ᱱᱚᱣᱟ ᱵᱟᱦᱟ ᱠᱚ᱾ ᱦᱮᱸ, ᱟᱫᱚ ᱮᱠᱴᱩ ᱫᱟᱜ ᱵᱟᱝ ᱛᱮ ᱠᱤᱪᱷᱩ ᱫᱤᱱ ᱵᱟᱹᱧ ᱛᱟᱦᱮᱸ ᱠᱟᱱᱟ, ᱚᱱᱟᱛᱮ ᱮᱠᱴᱩ ᱵᱟᱦᱟ ᱠᱚ ᱜᱚᱥᱚ ᱠᱟᱱᱟ, ᱵᱟᱠᱷᱟᱡ ᱤᱧ ᱵᱟᱦᱟ ᱠᱳᱱᱳ ᱫᱤᱱ ᱵᱟᱹᱧ ᱜᱚᱥᱚ ᱦᱚᱪᱚᱭ ᱛᱟᱦᱮᱱᱟ᱾ ᱱᱚᱜᱼᱚᱭ ᱢᱤᱫᱴᱮᱱ ᱟᱲᱟᱜ, ᱟᱨ ᱱᱚᱸᱰᱮ ᱫᱚ ᱫᱷᱚᱱᱮ ᱯᱟᱛᱟ ᱵᱚᱦᱩ ᱫᱤᱱ ᱠᱷᱚᱱ ᱜᱚᱜ ᱵᱟᱝ ᱦᱩᱭ ᱠᱟᱱᱟ᱾ ᱟᱨ ᱱᱚᱜᱼᱚᱭ ᱛᱟᱞᱮ ᱟᱞᱮ ᱵᱟᱲᱜᱮ ᱨᱮᱱᱟᱜ ᱢᱟᱹᱨᱤᱪ, ᱡᱟ ᱡᱷᱟᱡᱟᱞ ᱵᱟᱝ, ᱟᱯᱮ ᱢᱤᱫᱴᱮᱡ ᱡᱚᱢ ᱛᱮᱜᱮ ᱯᱮ ᱨᱟᱜ ᱩᱛᱟᱹᱨᱟ᱾ ᱟᱨ ᱱᱚᱜᱼᱚᱭ ᱠᱟᱹᱴᱤᱡ ᱪᱟᱞᱟᱝ ᱛᱩᱲᱤ ᱦᱚᱸ ᱮᱨ ᱦᱩᱭ ᱠᱟᱱᱟ᱾ ᱱᱚᱜᱼᱚᱭ ᱱᱚᱸᱰᱮ ᱫᱚ ᱵᱤᱞᱟᱹᱛᱤ ᱫᱟᱨᱮ ᱢᱮᱱᱟᱜ ᱛᱤᱧᱟᱹ, ᱱᱚᱸᱰᱮ ᱫᱚ ᱢᱮᱱᱟᱜᱼᱟ ᱵᱟᱸᱫᱷᱟ ᱠᱚᱯᱤ᱾ ᱵᱟᱸᱫᱷᱟ ᱠᱚᱯᱤ ᱫᱚ ᱟᱹᱣᱨᱤᱭᱟᱜᱼᱟ, ᱚᱱᱟ ᱫᱚ ᱠᱤᱪᱷᱩ ᱫᱤᱱ ᱟᱜᱮ ᱜᱮ ᱨᱚᱦᱚᱭ ᱦᱩᱭ ᱠᱟᱱᱟ᱾ ᱱᱚᱸᱰᱮ ᱦᱚᱸ ᱛᱟᱠᱚ ᱟᱹᱞᱩ ᱫᱟᱨᱮ ᱢᱮᱱᱟᱜᱼᱟ᱾ ᱦᱚᱞᱟ ᱢᱟᱦᱫᱮᱨ ᱜᱮ ᱥᱟᱨᱤᱧ ᱮᱢ ᱠᱟᱫᱟ, ᱚᱱᱟ ᱛᱮᱜᱮ ᱮᱠᱴᱩ ᱵᱷᱟᱹᱜᱤ ᱧᱚᱜ ᱤᱭᱟᱹ ᱠᱟᱱᱟ᱾ ᱟᱨ ᱱᱚᱱᱛᱮ ᱫᱚ ᱢᱮᱱᱟᱜᱼᱟ ᱵᱮᱸᱜᱟᱲ ᱫᱟᱨᱮ᱾ ᱱᱚᱣᱟ ᱠᱚᱫᱚ ᱥᱚᱵ ᱡᱟᱹᱱᱩᱢ ᱵᱮᱸᱜᱟᱲ ᱠᱟᱱᱟ, ᱥᱟᱫᱟ ᱥᱟᱫᱟ ᱡᱚᱜᱼᱟ᱾ ᱟᱫᱚ ᱚᱱᱟ ᱫᱚ ᱦᱚᱞᱟ ᱜᱤᱧ ᱜᱚᱜ ᱤᱫᱤ ᱠᱮᱫᱟ ᱵᱮᱸᱜᱟᱲ ᱫᱚ, ᱵᱟᱝᱠᱷᱟᱡ ᱯᱮ ᱧᱮᱞ ᱫᱟᱲᱮᱭᱟᱜ ᱠᱮᱭᱟ ᱫᱚᱢᱮ ᱵᱮᱸᱜᱟᱲ ᱡᱚ ᱟᱠᱟᱱ ᱛᱟᱦᱮᱱᱟ᱾ ᱱᱚᱜᱼᱚᱭ ᱚᱸᱰᱮ ᱢᱤᱫᱴᱮᱱ ᱪᱷᱳᱴᱳ ᱢᱚᱛᱚ ᱢᱮᱱᱟᱜᱼᱟ᱾ ᱩᱫᱩᱜ ᱢᱮ᱾ ᱛᱚ ᱜᱟᱛᱮ ᱠᱚ, ᱟᱨ ᱢᱤᱫᱴᱮᱱ ᱡᱤᱱᱤᱥ ᱢᱮᱱᱟᱜᱼᱟ ᱤᱧᱟᱹᱜ ᱵᱟᱲᱜᱮ ᱨᱮ, ᱧᱮᱞ ᱫᱟᱲᱮᱭᱟᱜ ᱯᱮ᱾ ᱱᱚᱜᱼᱚᱭ ᱧᱮᱞ ᱯᱮ ᱪᱮᱫ ᱠᱟᱱᱟ, ᱨᱟᱦᱮᱲ᱾ ᱱᱚᱣᱟ ᱰᱮᱞᱤ ᱦᱮᱡ ᱠᱟᱛᱮ ᱤᱧ ᱡᱚᱢ ᱛᱟᱦᱮᱱᱟ᱾ ᱡᱟ ᱥᱤᱵᱤᱞ ᱵᱟᱝ, ᱟᱯᱮ ᱯᱮ ᱡᱚᱢ ᱵᱟᱲᱟ ᱟᱠᱟᱫᱟ ᱱᱚᱣᱟ? नहीं। ᱱᱟ ᱦᱤᱡᱩᱜ ᱯᱮ᱾ ᱱᱚᱣᱟ ᱫᱚ ᱱᱚᱝᱠᱟ ᱠᱚ ᱪᱷᱟᱰᱟᱣᱟ᱾ ᱱᱚᱝᱠᱟ ᱠᱚ ᱡᱚᱢᱟ᱾ ओ भाई, मारो मुझे, मारो, मारो मुझे, मारो, मारो। नहीं, ये मजाक हो रहा है, एक सेकंड यार, मजाक हो रहा है। नहीं, ये हम यहाँ पे क्या करने आए? ᱪᱚᱞᱚ ᱛᱟᱦᱞᱮ ᱮᱵᱟᱨ ᱚᱲᱟᱜ ᱥᱮᱫ ᱵᱚᱱ ᱪᱟᱞᱟᱣ ᱞᱮᱱ ᱜᱮ, ᱱᱚᱣᱟ ᱠᱚ ᱩᱛᱩᱭ ᱦᱩᱭᱩᱜᱼᱟ᱾ ᱫᱮᱞᱟ ᱛᱚᱵᱮ᱾ ᱟᱨ ᱢᱤᱫᱴᱮᱱ ᱠᱟᱛᱷᱟ ᱵᱟᱹᱧ ᱞᱟᱹᱭ ᱠᱟᱜ ᱯᱮᱭᱟ, ᱩᱱᱤ ᱡᱟᱦᱟᱸ ᱤᱧᱟᱹᱜ ᱛᱟᱭᱚᱢ ᱛᱟᱭᱚᱢ ᱛᱮ ᱟᱹᱪᱩᱨ ᱵᱟᱲᱟᱭ ᱠᱟᱱᱟ, ᱩᱱᱤ ᱫᱚ ᱠᱟᱱᱟ ᱤᱧ ᱨᱮᱱ ᱦᱟᱡᱵᱮᱱᱰ᱾ ᱠᱚᱭᱚᱜ ᱢᱮ ᱢᱟ᱾ ᱦᱟᱭ ᱢᱮ, ᱦᱟᱭ ᱢᱮ᱾ Oh my God! Wow! ᱱᱚᱜᱼᱚᱭ ᱛᱟᱞᱮ ᱚᱲᱟᱜ ᱱᱤᱛᱚᱜ ᱫᱚ ᱪᱟᱹᱵᱤ ᱜᱮᱭᱟ, ᱱᱤᱛᱚᱜ ᱫᱚ ᱵᱟᱹᱧ ᱩᱫᱩᱜ ᱫᱟᱲᱮᱭᱟᱯᱮ ᱠᱟᱱᱟ᱾ ᱱᱚᱣᱟ ᱫᱚ ᱥᱴᱳᱨ ᱨᱩᱢ ᱞᱮᱠᱟ ᱛᱟᱞᱮ᱾ ᱟᱞᱮ ᱱᱚᱰᱮ ᱜᱮ ᱦᱩᱲᱩ ᱠᱚᱞᱮ ᱨᱚᱦᱚᱭᱟ, ᱵᱟᱝ, ᱦᱩᱲᱩ ᱠᱚᱞᱮ ᱨᱚᱦᱚᱭᱟ᱾ ᱱᱚᱰᱮ ᱜᱮ ᱦᱩᱲᱩ ᱠᱚᱞᱮ ᱨᱚᱦᱚᱭᱟ᱾ ᱟᱨ ᱱᱚᱜᱼᱚᱭ ᱛᱟᱦᱞᱮ ᱢᱩᱱᱜᱟᱹ ᱫᱟᱨᱮ᱾ ᱢᱩᱱᱜᱟᱹ ᱵᱟᱦᱟᱣ ᱠᱟᱱᱟ, ᱠᱤᱪᱷᱩ ᱫᱤᱱ ᱯᱚᱨ ᱜᱮ ᱦᱟᱸᱜ ᱢᱩᱱᱜᱟᱹ ᱥᱤᱯᱤᱡᱚᱜᱼᱟ᱾ ᱵᱟᱵᱟᱨᱮ, ᱢᱩᱱᱜᱟᱹ ᱥᱤᱯᱤ ᱫᱚᱢᱮᱧ ᱠᱩᱥᱤᱭᱟᱜᱼᱟ ᱤᱧ᱾ ᱵᱟᱨᱭᱟ ᱢᱩᱱᱜᱟᱹ ᱫᱟᱨᱮ ᱢᱮᱱᱟᱜ ᱛᱟᱞᱮᱭᱟ᱾ ᱚᱱᱛᱮ ᱨᱮ ᱢᱤᱫᱴᱮᱱ, ᱦᱟᱱᱛᱮ ᱨᱮ ᱢᱤᱫᱴᱮᱱ᱾ ᱱᱚᱣᱟ ᱜᱚᱭᱴᱷᱟ ᱠᱟᱱᱟ, ᱠᱟᱰᱟ ᱜᱩᱨᱤᱡ ᱨᱮᱱᱟᱜ ᱜᱚᱭᱴᱷᱟ᱾ ᱦᱟᱸᱰᱮᱧ ᱪᱟᱞᱟᱜ ᱛᱟᱦᱮᱱᱟ ᱠᱷᱟᱴᱟᱞ ᱴᱷᱮᱡ, 5 ᱴᱟᱠᱟ ᱠᱟᱛᱮ ᱫᱷᱟᱢᱟ, ᱫᱤᱯᱤᱞ ᱟᱹᱜᱩᱭ ᱛᱟᱦᱮᱱᱤᱧ ᱩᱱᱟᱹᱜ ᱥᱟᱺᱜᱤᱧ ᱠᱷᱚᱡ᱾ ᱟᱨ ᱜᱚᱭᱴᱷᱟᱣ ᱠᱟᱫᱟ᱾ ᱟᱨ ᱱᱚᱣᱟ ᱫᱚ ᱥᱟᱦᱟᱱ, ᱚᱥᱩᱯᱤ ᱰᱷᱤᱯ ᱠᱷᱚᱡ ᱟᱹᱜᱩ ᱠᱟᱫᱟ᱾ ᱱᱚᱣᱟ ᱦᱚᱸ ᱤᱧ ᱜᱤᱧ ᱫᱤᱯᱤᱞ ᱟᱹᱜᱩ᱾ ᱱᱚᱣᱟ ᱦᱚᱸ ᱤᱧ ᱜᱤᱧ ᱫᱤᱯᱤᱞ ᱟᱹᱜᱩ᱾ ᱱᱚᱣᱟ ᱫᱚ ᱥᱟᱦᱟᱱ ᱠᱟᱱ ᱛᱟᱞᱮᱭᱟ᱾ ᱱᱚᱣᱟ ᱠᱚᱫᱚ ᱢᱟ ᱟᱨ ᱢᱟᱢᱤ ᱠᱤᱱ ᱟᱹᱜᱩ ᱠᱟᱫᱟ᱾ एकदम इन्होंने वक्त बदल दिया, जज्बात बदल दिए, जिंदगी बदल दी। ओ भाई, मारो मुझे, मारो, मारो मुझे, मारो, मारो। नहीं, ये मजाक। ᱪᱚ ᱛᱚᱵᱮ ᱚᱲᱟᱜ ᱥᱮᱫ ᱱᱤᱛᱚᱜ ᱫᱚ᱾ ᱟᱨ ᱱᱚᱜᱼᱚᱭ ᱱᱚᱣᱟ ᱡᱟᱦᱟᱸ ᱜᱩᱞᱤ ᱯᱮ ᱧᱮᱞ ᱧᱟᱢ ᱮᱫᱟ, ᱩᱫᱩᱜ ᱢᱮ ᱱᱚᱰᱮ᱾ ᱚᱸᱰᱮ ᱫᱚ ᱢᱤᱫ ᱥᱚᱢᱚᱭ ᱟᱜᱮ ᱠᱚᱭᱞᱟ ᱛᱮᱜᱮ ᱯᱮᱨᱮᱡ ᱛᱟᱦᱮᱱ ᱠᱟᱱ ᱛᱟᱦᱮᱱᱟ᱾ ᱱᱤᱛᱚᱜ ᱫᱚ ᱟᱫᱚ ᱵᱟᱹᱪᱩᱜᱼᱟ, ᱪᱟᱵᱟᱭᱮᱱᱟ, ᱴᱷᱮᱠᱟ ᱪᱟᱵᱟ ᱠᱮᱫᱟᱞᱮ᱾ ᱱᱤᱛᱚᱜ ᱫᱚ ᱟᱫᱚ ᱠᱚᱭᱞᱟ ᱚᱵᱷᱟᱵ ᱠᱟᱱᱟᱞᱮ, ᱥᱟᱭᱰᱤᱱ ᱦᱚᱸ ᱵᱚᱱᱫᱚ ᱟᱠᱟᱱ ᱛᱟᱞᱮ᱾ ᱱᱤᱛᱚᱜ ᱡᱮ ᱪᱮᱫ ᱛᱮᱞᱮ ᱤᱥᱤᱱᱟ, ᱟᱫᱚ ᱚᱱᱟᱛᱮ ᱚᱱᱟ ᱠᱚᱭᱞᱟ ᱜᱩᱸᱰᱟᱹ ᱡᱟᱦᱟᱸ ᱢᱚᱭᱞᱟ ᱠᱚ ᱢᱮᱱ ᱛᱟᱦᱮᱱᱟ, ᱚᱱᱟᱞᱮ ᱰᱩᱸᱵᱩᱜᱟ ᱟᱨ ᱚᱱᱟᱛᱮ ᱫᱟᱠᱟ ᱞᱮ ᱤᱥᱤᱱ ᱫᱟ᱾ ᱱᱚᱜᱼᱚᱭ ᱥᱮᱫᱤᱱ ᱯᱮ ᱧᱮᱞ ᱫᱟᱲᱮᱭᱟᱫᱮᱭᱟ ᱢᱤᱫᱴᱮᱡ ᱤᱧ ᱥᱟᱵᱥᱠᱨᱟᱭᱵᱟᱨ, ᱠᱤᱱᱛᱩ ᱥᱟᱵᱥᱠᱨᱟᱭᱵᱟᱨ ᱫᱚ ᱵᱟᱝ ᱠᱟᱱ ᱛᱤᱧᱟᱹ, ᱤᱧ ᱢᱟᱢᱟ ᱠᱟᱱᱟᱭ ᱱᱩᱭ ᱫᱚ᱾ ᱢᱟᱢᱟ᱾ ᱦᱟᱭ ᱢᱟᱢᱟ᱾ ᱦᱟᱭ᱾ ᱫᱮᱞᱟ ᱮᱵᱟᱨ ᱚᱲᱟᱜ ᱥᱮᱫ ᱵᱚᱱ ᱵᱚᱞᱚ ᱞᱮᱱ ᱜᱮ᱾ ᱱᱚᱜᱼᱚᱭ ᱛᱟᱞᱮ ᱟᱞᱮ ᱚᱲᱟᱜ, ᱱᱚᱣᱟ ᱫᱚ ᱨᱟᱥᱛᱟ ᱠᱟᱱ ᱛᱟᱞᱮᱭᱟ᱾ ᱱᱚᱜᱼᱚᱭ ᱛᱟᱞᱮ ᱪᱩᱞᱦᱟᱹ, ᱱᱚᱸᱰᱮ ᱜᱮᱞᱮ ᱤᱥᱤᱱᱟ᱾ ᱫᱟᱠᱟ ᱩᱛᱩ ᱵᱷᱟᱹᱡᱤ ᱠᱚᱫᱚ ᱦᱩᱭ ᱠᱟᱱᱟ, ᱱᱤᱛᱚᱜ ᱟᱲᱟᱜ ᱛᱤᱠᱤ ᱞᱮᱠᱷᱟᱡ ᱜᱮ᱾ ᱟᱨ ᱱᱩᱭ ᱫᱚ ᱠᱟᱱᱟᱭ ᱢᱟᱢᱟ ᱜᱚ, ᱢᱟᱢᱟ ᱜᱚ ᱠᱟᱱ ᱛᱤᱧᱟᱹ ᱱᱩᱭ ᱫᱚ᱾ ᱧᱮᱞᱮ ᱯᱮ ᱛᱚ ᱜᱟᱛᱮ ᱠᱚ, ᱤᱧ ᱢᱟᱢᱟ ᱫᱚ ᱥᱩᱭᱤᱴ ᱜᱮᱭᱟᱭ ᱥᱮ ᱵᱟᱝ, ᱡᱚᱛᱚ ᱦᱚᱲ ᱠᱚᱢᱮᱱᱴ ᱛᱟᱵᱚᱱ ᱯᱮ᱾ ᱢᱤᱫᱴᱮᱱ ᱢᱚᱡᱽ ᱠᱟᱛᱷᱟ, ᱢᱟᱢᱟ ᱜᱚ ᱥᱚᱛᱨᱩᱜᱷᱚᱱ ᱥᱤᱱᱦᱟ ᱨᱮᱱ ᱵᱚᱦᱩᱛ ᱵᱟᱲᱤ ᱯᱷᱮᱱ ᱠᱟᱱᱟᱭ, ᱵᱚᱦᱩᱛ ᱵᱟᱲᱤ, ᱮᱠᱫᱚᱢ ᱠᱨᱟᱥ ᱠᱟᱱ ᱛᱟᱭᱟ, ᱱᱮᱥᱱᱟᱞ ᱠᱨᱟᱥ᱾ मेरी समझ में नहीं आता है, तू मेरे ही पीछे क्यों पड़ गया है? कभी दूध पिलाता है, कभी खाना खिलाता है। ᱟᱨ ᱛᱤᱠᱤ ᱦᱟᱛᱟᱲ ᱞᱮᱜᱮ᱾ ᱟᱫᱚ ᱱᱤᱛᱚᱜ ᱤᱧ ᱪᱟᱞᱟᱜᱼᱟ ᱢᱚᱭᱞᱟ ᱰᱩᱝᱨᱤ᱾ ᱤᱧ ᱥᱟᱛᱮ ᱮ ᱪᱟᱞᱟᱜᱼᱟ ᱟᱞᱮ ᱵᱟᱹᱵᱩ᱾ ᱵᱟᱹᱵᱩ ᱫᱚ ᱪᱮᱫ ᱩᱰᱩᱝ ᱠᱟᱱᱟ? ᱤᱧ ᱪᱮᱫ ᱞᱟᱦᱟ ᱟᱠᱟᱱᱟ᱾ ᱟᱞᱮ ᱵᱟᱹᱵᱩ ᱫᱚ ᱢᱚᱱᱮ ᱦᱚᱭ ᱞᱟᱦᱟ ᱟᱠᱟᱱᱟ, ᱛᱚ ᱞᱟᱦᱟ ᱥᱮᱫ ᱧᱮᱞ ᱞᱟᱜ ᱜᱮ, ᱚᱱᱛᱮ ᱠᱟᱹᱴᱤᱡ ᱪᱟᱞᱟᱣ ᱞᱟᱦᱟ ᱟᱠᱟᱱᱟ᱾ ᱢᱚᱡᱽ ᱦᱚᱭ ᱫᱚ᱾ ᱱᱚᱜᱼᱚᱭ ᱱᱚᱣᱟ ᱠᱷᱟᱹᱨᱟᱹᱭ ᱨᱮ ᱰᱩᱵᱩ᱾ ᱵᱷᱩᱛᱱᱤ ᱱᱚᱰᱮ ᱜᱮ ᱰᱩᱵᱩᱜᱼᱟ, ᱢᱚᱱᱮ ᱱᱚᱰᱮ ᱜᱮ ᱢᱚᱭᱞᱟ ᱤᱫᱤ ᱵᱟᱝ ᱦᱩᱭ ᱠᱟᱱᱟ᱾ ᱠᱚᱢᱯᱞᱤᱴ ᱦᱮᱡ ᱠᱟᱛᱮ ᱜᱩᱫᱤ ᱫᱷᱩᱨᱟᱹᱣ ᱠᱟᱱᱟ ᱞᱟᱦᱟ ᱨᱮ᱾ ᱛᱤᱱᱟᱹᱜ ᱜᱟᱱᱮᱢ ᱜᱩᱫᱤ ᱠᱮᱫᱟ ᱵᱟᱹᱵᱩ? ᱛᱤᱧ ᱮᱦᱚᱵ ᱠᱮᱫᱟ᱾ ᱪᱤᱱᱛᱟᱹ ᱜᱮ ᱱᱚᱰᱮ ᱜᱮ᱾ ᱱᱚᱣᱟ ᱵᱚᱢᱵᱚᱞ ᱫᱚ ᱯᱷᱟᱴᱟᱣ ᱮᱱᱟ᱾ ᱤᱧ ᱫᱚ ᱤᱭᱟᱹ ᱜᱮ, ᱦᱟᱱᱮ ᱦᱟᱱᱮ ᱛᱟᱦᱮᱸ ᱠᱟᱱᱟ, ᱚᱱᱟ ᱫᱚ᱾ ᱱᱚᱣᱟ ᱫᱚ ᱱᱚᱝᱠᱟ ᱠᱚ ᱰᱩᱵᱩᱜᱟ, ᱤᱧ ᱫᱚ ᱧᱮᱞ ᱠᱷᱟᱡ ᱫᱚ᱾ ᱱᱚᱣᱟ ᱠᱚᱫᱚ ᱦᱩᱭᱩᱜ ᱠᱟᱱᱟ ᱠᱚᱭᱞᱟ ᱜᱩᱲᱤ ᱛᱮ᱾ ᱠᱚᱭᱞᱟ ᱨᱮᱱᱟᱜ ᱡᱟᱦᱟᱸ ᱜᱩᱸᱰᱟᱹ ᱠᱚ ᱛᱟᱦᱮᱱᱟ, ᱚᱱᱟ ᱠᱚ ᱟᱨ ᱮᱠᱴᱩ ᱦᱟᱥᱟ ᱢᱮᱥᱟ ᱠᱟᱛᱮ ᱱᱚᱣᱟ ᱫᱚ ᱱᱚᱝᱠᱟ ᱦᱩᱭᱩᱜ ᱠᱟᱱᱟ᱾ ᱫᱟᱠᱟ ᱠᱷᱚᱱᱟᱜ, ᱩᱛᱩ ᱠᱷᱚᱱᱟᱜ, ᱵᱷᱟᱹᱡᱤ ᱠᱷᱚᱱᱟᱜ ᱱᱚᱣᱟ ᱛᱮᱜᱮ ᱦᱩᱭᱩᱜ ᱛᱟᱞᱮ ᱛᱟᱦᱮᱱᱟ᱾ ᱫᱮᱱᱟ ᱱᱟ ᱢᱟᱥᱮ᱾ ᱱᱩᱭ ᱫᱚ ᱦᱩᱭᱩᱜ ᱠᱟᱱᱟᱭ ᱢᱟᱢᱤ, ᱛᱟᱞᱟ ᱢᱟᱢᱤ᱾ ᱤᱧ ᱫᱚ ᱢᱚᱡᱟ ᱟᱹᱜᱩᱣᱟᱞᱤᱧ ᱠᱟᱱᱟ, ᱟᱹᱞᱤᱧ ᱫᱚ ᱱᱚᱰᱮ ᱫᱩᱲᱩᱵ ᱫᱩᱲᱩᱵ ᱠᱷᱟᱹᱞᱤ ᱞᱤᱧ ᱜᱩᱞᱤᱭᱮᱫᱟ᱾ ᱟᱨ ᱢᱤᱫᱴᱮᱱ ᱦᱚᱲ ᱢᱮᱱᱟᱭᱟ, ᱡᱟᱦᱟᱸᱭ ᱫᱚᱢᱮ ᱫᱟᱞᱟᱞ ᱜᱮᱭᱟ, ᱩᱱᱤ ᱫᱚ ᱦᱩᱭᱩᱜ ᱠᱟᱱᱟ ᱤᱧ ᱵᱷᱟᱭ᱾ ᱤᱧ ᱵᱚᱞ ᱠᱷᱮᱞ ᱠᱷᱚᱱ ᱦᱮᱡ ᱮᱱᱟ, ᱱᱤᱛᱚᱜ ᱵᱚᱞ ᱠᱷᱮᱞ ᱤᱧ ᱞᱟᱣ ᱠᱟᱱ ᱛᱟᱦᱮᱱᱟ, ᱵᱟᱨᱭᱟ ᱜᱳᱞ ᱤᱧ ᱡᱚᱢ ᱠᱟᱫᱟ᱾ शाबाश बेटा, बहुत बढ़िया। ᱟᱨᱮ, ᱩᱱᱤ ᱱᱚᱝᱠᱟ ᱠᱟᱛᱮ ᱡᱩᱫᱤ ᱵᱚᱞ ᱛᱷᱤᱭᱟᱹ, ᱯᱷᱚᱞ ᱥᱟᱵ ᱤᱧ ᱥᱮ ᱰᱨᱟᱭᱤᱵᱷ ᱢᱟᱨᱟᱝ ᱡᱩᱫᱤ ᱵᱟᱹᱧ ᱧᱟᱢ ᱞᱮᱫᱮᱭᱟ, ᱪᱮᱫ ᱪᱤᱠᱟᱹ ᱫᱟᱲᱮᱭᱟᱜᱼᱟ? ᱜᱚᱢᱠᱮ, ᱫᱟᱠᱟ ᱢᱤᱫᱴᱮᱱ ᱡᱚᱢ ᱛᱤᱧᱟ ᱜᱟᱯᱟ ᱠᱷᱚᱱ ᱡᱟᱛᱮ ᱢᱚᱡᱽ ᱛᱮ ᱠᱷᱮᱞ ᱤᱧ᱾ ᱵᱩᱡᱽ? ᱵᱷᱤᱰᱤᱭᱳ ᱢᱮ, ᱵᱷᱤᱰᱤᱭᱳ ᱢᱮ, ᱵᱷᱤᱰᱤᱭᱳ ᱢᱮ᱾ ᱦᱟᱹᱯᱩᱭ ᱱᱟ, ᱫᱟᱜ ᱵᱟᱹᱧ ᱧᱟᱢ ᱮᱫᱟ᱾ ᱤᱧ ᱡᱮ 13 ᱥᱟᱞ ᱛᱮ ᱮᱠᱥᱯᱤᱨᱤᱭᱮᱱᱥ ᱢᱮᱱᱟᱜ ᱟᱠᱟᱫ ᱛᱤᱧᱟ, ᱤᱧ ᱫᱤᱫᱤ ᱛᱟᱠᱚ ᱠᱚ ᱥᱮᱬᱟ ᱟᱠᱟᱫᱤᱧᱟ, ᱟᱨ ᱵᱟᱝᱠᱷᱟᱱ ᱤᱧ ᱫᱚ ᱵᱟᱹᱧ ᱥᱮᱬᱟ ᱫᱟᱲᱮ ᱠᱮᱭᱟ᱾ ᱱᱤᱭᱟᱹ ᱫᱚ ᱞᱮᱰᱤᱥᱟᱜ ᱠᱟᱹᱢᱤ ᱠᱟᱱᱟ ᱵᱚᱞᱮ, ᱤᱧ ᱵᱟᱹᱧ ᱠᱚᱨᱟᱣ ᱛᱮ ᱡᱮᱱᱴᱥ ᱠᱟᱹᱱᱟᱹᱧ ᱛᱷᱚᱲᱟ ᱧᱚᱜ᱾ ᱛᱷᱚᱲᱟ ᱧᱚᱜ ᱡᱮᱱᱴᱥ᱾ ᱛᱟᱦᱞᱮ? Mistake, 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 mistake. Music. ᱵᱟᱝ, ᱚᱱᱟ ᱥᱚᱵ ᱪᱟᱞᱟᱜᱼᱟ᱾ ᱟᱢ ᱛᱤᱱᱟᱹᱜ ᱵᱚᱪᱷᱚᱨ ᱨᱮᱱᱟᱜ ᱮᱠᱥᱯᱤᱨᱤᱭᱮᱱᱥ ᱠᱟᱱ ᱛᱟᱢᱟ ᱱᱤᱭᱟᱹ? ᱱᱤᱭᱟᱹ 13 ᱵᱚᱪᱷᱚᱨ᱾ 13 ᱵᱚᱪᱷᱚᱨ? ᱢᱟᱱᱮ ᱡᱚᱱᱢᱚ ᱛᱚᱨᱟ ᱠᱷᱚᱱᱟᱜ ᱮᱢ ᱤᱭᱟᱹ ᱠᱟᱫᱟ ᱥᱮ ᱪᱮᱫ? ᱡᱚᱱᱢᱚ ᱛᱚᱨᱟ ᱠᱷᱚᱱ ᱜᱤᱧ ᱠᱟᱹᱢᱤ ᱤᱫᱤᱭᱟ᱾ ᱚ, ᱚᱱᱟ ᱛᱮᱜᱮ ᱠᱟᱹᱴᱤᱡ ᱚᱱᱟᱞ ᱧᱚᱜ ᱞᱮᱠᱟ ᱠᱟᱹᱴᱤᱡ ᱧᱮᱞᱚᱜ ᱠᱟᱱᱟ᱾ बड़ा हरामी हो बेटा। এটা কে রে? ᱥᱟᱵᱚᱱᱛᱤ ᱢᱩᱨᱢᱩ ᱠᱟᱱᱟ, ᱥᱟᱵᱚᱱᱛᱤ ᱢᱩᱨᱢᱩ᱾ ᱢᱟ, ᱱᱤᱝᱠᱟᱹ ᱛᱮ ᱡᱩᱫᱤᱢ ᱯᱟᱨᱚᱢ ᱫᱟᱲᱮᱭᱟᱜᱼᱟ, ᱛᱟᱦᱞᱮ ᱵᱟᱨᱭᱟ ᱞᱮ ᱜᱩᱞᱤ ᱦᱚᱪᱚᱭᱟ ᱢᱮᱭᱟ᱾ ᱦᱮᱞᱳ ᱜᱟᱭᱮᱥ, ᱤᱧ ᱵᱚᱞ ᱠᱷᱮᱞ ᱠᱚ ᱦᱮᱡ ᱠᱟᱛᱮ ᱫᱟᱠᱟᱧ ᱡᱚᱢ ᱮᱫᱟ ᱟᱨ ᱠᱚ ᱰᱤᱥᱴᱟᱵ ᱤᱧ ᱠᱟᱱᱟ, ᱵᱷᱤᱰᱤᱭᱳ ᱠᱚ ᱵᱟᱱᱟᱣ ᱤᱧ ᱠᱟᱱᱟ, ᱫᱟᱠᱟ ᱠᱚ ᱡᱚᱢ ᱦᱚᱪᱚᱧ ᱠᱟᱱᱟ ᱯᱷᱟᱞᱛᱩ ᱛᱮ᱾ ᱫᱟᱠᱟ ᱡᱚᱢ ᱨᱮᱱᱟᱜ ᱡᱟᱭᱜᱟ ᱵᱟᱢ ᱧᱟᱢ ᱞᱮᱫᱟ ᱥᱮ ᱪᱮᱫ ᱭᱟ? ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱜᱩᱞᱤ ᱪᱟᱵᱟ ᱠᱮᱫᱟᱞᱮ᱾ ᱱᱚᱣᱟ ᱵᱟᱨ ᱵᱚᱥᱛᱟ ᱜᱟᱱ ᱦᱩᱭᱩᱜᱼᱟ, ᱛᱮᱦᱮᱧ ᱫᱚ ᱤᱱᱟᱹᱜ ᱜᱮ᱾ ᱟᱫᱚ ᱵᱟᱹᱞᱤᱧ ᱜᱩᱞᱤ ᱫᱟᱲᱮᱭᱟᱜ ᱠᱟᱱᱟ, ᱡᱟ ᱥᱤᱛᱩᱝ ᱠᱟᱱᱟ ᱟᱨ ᱫᱩᱲᱩᱵ ᱫᱩᱲᱩᱵ ᱛᱮᱞᱤᱧ ᱨᱟᱦᱟᱣ ᱪᱟᱵᱟᱭᱮᱱᱟ᱾ ᱟᱵᱟᱨ ᱛᱮᱦᱮᱧ ᱞᱟᱹᱜᱤᱫ ᱫᱚ ᱤᱱᱠᱟ ᱜᱮ᱾ ᱛᱚ ᱢᱟ ᱜᱟᱛᱮ ᱠᱚ, ᱟᱨᱚ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱤᱧᱟᱹᱜ ᱪᱮᱱᱮᱞ ᱨᱮ ᱠᱚᱱᱴᱤᱱᱤᱭᱩ ᱛᱟᱦᱮᱱ ᱯᱮ, ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱᱟ, ᱥᱟᱵᱥᱠᱨᱟᱭᱤᱵ ᱛᱟᱵᱚᱱ ᱯᱮ ᱪᱮᱱᱮᱞ᱾ ᱵᱟᱭ᱾